ᱥᱟᱱᱟᱢ ᱠᱚᱜᱮ ᱡᱚᱦᱟᱨ᱾ ᱚᱞ ᱤᱛᱩᱱ ᱯᱷᱮᱥᱵᱩᱠ ᱯᱮᱡᱽ ᱨᱮ ᱡᱟᱦᱟᱸ ᱛᱤᱱᱟᱹᱜ ᱯᱷᱚᱞᱳᱣᱟᱨᱥ ᱢᱮᱱᱟᱜ ᱠᱚᱣᱟ, ᱚᱱᱟᱨᱮ 60% ᱯᱷᱚᱞᱳᱣᱟᱨᱥ ᱠᱚᱜᱮ ᱡᱩᱣᱟᱹᱱ ᱠᱚᱲᱟ ᱠᱩᱲᱤ ᱠᱟᱱᱟ ᱠᱚ᱾ ᱢᱮᱱᱫᱚ ᱱᱩᱠᱩᱣᱟᱜ ᱩᱢᱮᱨ 18 to 24 years, class 12 ᱠᱷᱚᱱ college student and graduation complete ᱠᱟᱛᱮ ᱠᱤᱪᱷᱩ ᱫᱚ ᱢᱟᱥᱴᱟᱨ ᱰᱤᱜᱽᱨᱤ ᱠᱚ ᱠᱚᱨᱟᱣ ᱮᱫᱟ᱾ ᱱᱚᱣᱟ ᱩᱢᱮᱨ ᱫᱚ ᱟᱹᱰᱤ ᱠᱚᱱᱯᱷᱤᱭᱩᱡᱮᱱ ᱩᱢᱮᱨ ᱠᱟᱱᱟ᱾ ᱪᱮᱫ ᱤᱧ ᱪᱤᱠᱟᱹᱭᱟ, ᱚᱠᱟ ᱰᱟᱦᱟᱨ ᱛᱤᱧ ᱛᱟᱲᱟᱢ ᱞᱮᱱᱠᱷᱟᱱ ᱥᱟᱨᱟ ᱡᱤᱭᱚᱱ ᱢᱚᱡᱽ ᱛᱤᱧ ᱛᱟᱦᱮᱸ ᱫᱟᱲᱮᱭᱟᱜᱼᱟ, ᱜᱚᱵᱷᱚᱨᱱᱢᱮᱱᱴ ᱡᱚᱵ ᱤᱧ ᱠᱚᱨᱟᱣᱟ ᱥᱮ ᱵᱤᱡᱽᱱᱮᱥ ᱤᱧ ᱠᱚᱨᱟᱣᱟ, ᱱᱚᱝᱠᱟᱱ ᱮᱢᱟᱱ ᱡᱤᱱᱤᱥ ᱠᱚᱠᱚ ᱩᱭᱦᱟᱹᱨ ᱵᱟᱲᱟᱭᱟ᱾ 18 ᱠᱷᱚᱱ 24, ᱱᱚᱣᱟ ᱮᱢᱚᱱ ᱢᱤᱫᱴᱟᱝ ᱮᱡᱽ ᱠᱟᱱᱟ, ᱱᱤᱛᱚᱜ ᱜᱮ ᱦᱚᱲᱢᱚ ᱨᱮ ᱵᱷᱚᱨᱯᱩᱨ ᱫᱟᱲᱮ ᱛᱟᱦᱮᱱᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱫᱷᱤᱨᱤ ᱛᱚᱜᱚᱡ ᱜᱩᱸᱰᱟᱹ ᱨᱮᱱᱟᱜ ᱩᱢᱮᱨ ᱠᱟᱱᱟ᱾ ᱱᱚᱣᱟ ᱴᱟᱭᱤᱢ ᱡᱟᱦᱟᱸᱭ ᱱᱟᱯᱟᱭ ᱰᱟᱦᱟᱨ ᱯᱮ ᱵᱟᱪᱷᱟᱣ ᱡᱚᱝᱟ, ᱦᱟᱯᱮᱱ ᱫᱤᱱ ᱨᱮ ᱩᱱᱤ ᱫᱚ ᱟᱹᱰᱤ ᱠᱷᱩᱥᱤ ᱨᱟᱹᱥᱠᱟᱹ ᱛᱮ ᱛᱟᱦᱮᱸ ᱫᱟᱲᱮᱭᱟᱜᱼᱟᱭ᱾ ᱛᱮᱦᱮᱧᱟᱜ ᱵᱷᱤᱰᱤᱭᱳ ᱫᱚ ᱮᱴᱟᱜ ᱵᱷᱤᱰᱤᱭᱳ ᱠᱚ ᱠᱷᱚᱱ ᱟᱹᱰᱤ ᱤᱢᱯᱚᱨᱴᱮᱱᱴ ᱜᱮᱭᱟ᱾ ᱤᱧ ᱢᱤᱫ ᱪᱟᱸᱫᱚ ᱥᱮ 1 ᱢᱟᱱᱛᱷ ᱫᱷᱩᱨᱤᱭᱟᱹ ᱟᱹᱰᱤ ᱢᱟᱨᱟᱝ ᱢᱟᱨᱟᱝ ᱮᱱᱴᱟᱨᱯᱨᱮᱱᱟᱨ, ᱵᱤᱡᱽᱱᱮᱥᱢᱮᱱ, ᱢᱳᱴᱤᱵᱷᱮᱥᱚᱱᱟᱞ ᱥᱯᱤᱠᱟᱨᱥ ᱠᱚᱣᱟᱜ ᱵᱟᱪᱷᱟᱣ ᱠᱚᱨᱟ 20 ᱜᱚᱴᱟᱝ ᱵᱷᱤᱰᱤᱭᱳ ᱥᱴᱟᱰᱤ ᱠᱟᱛᱮ, ᱱᱤᱡᱮ ᱨᱤᱥᱟᱨᱪ ᱠᱟᱛᱮ ᱛᱮᱦᱮᱧᱟᱜ ᱱᱚᱣᱟ ᱠᱚᱱᱴᱮᱱᱴ ᱤᱧ ᱵᱮᱱᱟᱣ ᱟᱠᱟᱫᱟ ᱡᱮ ᱟᱯᱷᱴᱟᱨ 12 ᱮᱱᱰ ᱟᱯᱷᱴᱟᱨ ᱜᱨᱮᱡᱩᱭᱮᱥᱚᱱ ᱛᱟᱭᱚᱢ ᱡᱚᱵ ᱠᱚᱨᱟᱣ ᱞᱮᱠᱷᱟᱱ ᱵᱷᱟᱜᱮᱜᱼᱟ ᱥᱮ ᱵᱤᱡᱽᱱᱮᱥ ᱠᱚᱨᱟᱣ ᱞᱮᱠᱷᱟᱱ ᱵᱷᱟᱜᱮᱜᱼᱟ᱾ ᱱᱚᱝᱠᱟ ᱫᱚ ᱟᱞᱚᱯᱮ ᱢᱚᱱᱮᱭᱟ ᱡᱮ ᱤᱧ ᱯᱟᱨᱥᱚᱱᱟᱞᱤ ᱵᱤᱡᱽᱱᱮᱥ ᱤᱧ ᱠᱩᱥᱤᱭᱟᱜᱼᱟ, ᱮᱱᱴᱟᱨᱯᱨᱮᱱᱟᱨᱥᱤᱯ ᱤᱧ ᱠᱩᱥᱤᱭᱟᱜᱼᱟ, ᱥᱴᱟᱨᱴᱟᱯ ᱤᱧ ᱠᱩᱥᱤᱭᱟᱜᱼᱟ, ᱚᱱᱟ ᱠᱷᱟᱹᱛᱤᱨ ᱟᱯᱮ ᱦᱚᱸ ᱵᱤᱡᱽᱱᱮᱥ ᱠᱚᱨᱟᱣ ᱤᱧ ᱢᱮᱛᱟ ᱯᱮᱭᱟ, ᱚᱱᱠᱟ ᱫᱚ ᱪᱮᱫ ᱦᱚᱸ ᱵᱟᱝ᱾ ᱵᱤᱡᱽᱱᱮᱥ ᱟᱨ ᱡᱚᱵ, ᱱᱚᱣᱟ ᱵᱟᱨᱭᱟ ᱨᱮᱱᱟᱜ ᱜᱮ ᱯᱚᱡᱤᱴᱤᱵᱷ ᱥᱟᱭᱤᱰ ᱮᱱᱰ ᱱᱮᱜᱮᱴᱤᱵᱷ ᱥᱟᱭᱤᱰ ᱵᱟᱨᱭᱟ ᱜᱤᱧ ᱢᱮᱛᱟ ᱯᱮᱭᱟ᱾ ᱡᱮᱦᱮᱛᱩ ᱟᱵᱚᱣᱟᱜ ᱫᱤᱥᱚᱢ ᱨᱮᱫᱚ ᱜᱚᱵᱷᱚᱨᱱᱢᱮᱱᱴ ᱡᱚᱵ ᱱᱤᱭᱮ ᱟᱹᱰᱤ ᱢᱟᱛᱟᱢᱟᱛᱤ, ᱚᱱᱟᱛᱮ ᱜᱚᱵᱷᱚᱨᱱᱢᱮᱱᱴ ᱡᱚᱵ ᱨᱮᱱᱟᱜ ᱯᱚᱡᱤᱴᱤᱵᱷ ᱥᱟᱭᱤᱰᱥ ᱠᱚᱜᱮ ᱯᱳᱭᱞᱳ ᱨᱤᱧ ᱢᱮᱛᱟ ᱯᱮᱜᱮ᱾ ᱜᱚᱵᱷᱚᱨᱱᱢᱮᱱᱴ ᱡᱚᱵ ᱨᱮᱫᱚ ᱢᱤᱫ ᱫᱤᱱ ᱵᱟᱨᱥᱤᱧ ᱵᱟᱢ ᱠᱟᱹᱢᱤ ᱨᱮᱦᱚᱸ ᱪᱟᱸᱫᱚ ᱨᱮᱱᱟᱜ ᱢᱩᱪᱟᱹᱫ ᱨᱮ ᱥᱮᱢ ᱥᱮᱞᱟᱨᱤ ᱜᱮᱢ ᱧᱟᱢᱟ᱾ ᱡᱮ ᱵᱟᱨᱥᱤᱧ ᱵᱟᱢ ᱠᱟᱹᱢᱤ ᱟᱠᱟᱫᱟ, ᱚᱱᱟ ᱞᱟᱹᱜᱤᱫ ᱠᱤᱪᱷᱩ ᱠᱚᱢ ᱠᱟᱹᱣᱰᱤ ᱠᱚ ᱮᱢᱟᱢᱟ, ᱚᱱᱠᱟᱱ ᱠᱤᱪᱷᱩ ᱫᱚ ᱪᱮᱫ ᱦᱚᱸ ᱵᱟᱝ᱾ ᱥᱮᱠᱮᱱᱰ ᱫᱚ ᱡᱚᱵ ᱥᱤᱠᱤᱭᱩᱨᱤᱴᱤ᱾ ᱜᱚᱵᱷᱚᱨᱱᱢᱮᱱᱴ ᱡᱚᱵ ᱧᱟᱢ ᱡᱟᱦᱟᱸ ᱛᱤᱱᱟᱹᱜ ᱴᱟᱯᱷ ᱜᱮᱭᱟ, ᱢᱤᱫ ᱫᱷᱟᱣᱮᱢ ᱧᱟᱢ ᱞᱮᱠᱷᱟᱱ ᱚᱠᱚᱭ ᱦᱚᱸ ᱵᱟᱝ ᱠᱚ ᱩᱰᱩᱠ ᱫᱟᱲᱮᱭᱟᱢᱟ᱾ ᱛᱷᱟᱨᱰ ᱫᱚ ᱦᱩᱭᱩᱜ ᱠᱟᱱᱟ, ᱜᱚᱵᱷᱚᱨᱱᱢᱮᱱᱴ ᱡᱚᱵ ᱨᱮᱫᱚ ᱯᱷᱨᱤᱰᱚᱢ ᱡᱟᱹᱥᱛᱤᱢ ᱧᱟᱢᱟ, ᱪᱮᱫᱟᱜ ᱥᱮ ᱰᱮᱞᱤ ᱢᱤᱫᱴᱟᱝ ᱯᱷᱤᱠᱥ ᱴᱟᱭᱤᱢ ᱠᱚ ᱠᱟᱹᱢᱤ ᱦᱚᱪᱚ ᱢᱮᱭᱟ᱾ ᱵᱤᱭᱚᱱᱰ ᱫᱤ ᱚᱯᱷᱤᱥ ᱟᱣᱟᱨᱥ ᱫᱚ ᱠᱷᱩᱵ ᱠᱚᱢ ᱥᱴᱟᱯ ᱜᱮᱠᱚ ᱠᱟᱹᱢᱤᱭᱟ᱾ IAS, IPS ᱚᱯᱷᱤᱥᱟᱨᱮᱢ ᱵᱮᱱᱟᱣ ᱞᱮᱱᱠᱷᱟᱱ ᱟᱹᱰᱤ ᱨᱮᱥᱯᱮᱠᱴ ᱮᱢ ᱧᱟᱢᱟ, ᱥᱟᱶᱛᱮ ᱞᱤᱞ ᱵᱟᱹᱛᱤ ᱡᱩᱞᱩᱜ ᱜᱟᱹᱰᱤ ᱛᱮᱢ ᱫᱟᱬᱟ ᱵᱟᱲᱟ ᱫᱟᱲᱮᱭᱟᱜᱼᱟ, ᱡᱟᱦᱟᱸ ᱫᱚ ᱵᱤᱡᱽᱱᱮᱥ ᱨᱮ ᱠᱳᱴᱤ ᱠᱳᱴᱤ ᱠᱟᱹᱣᱰᱤ ᱤᱱᱠᱟᱢ ᱠᱟᱛᱮ ᱨᱮᱦᱚᱸ ᱵᱟᱢ ᱫᱟᱲᱮᱭᱟᱜᱼᱟ᱾ ᱜᱚᱵᱷᱚᱨᱱᱢᱮᱱᱴ ᱡᱚᱵ ᱠᱚᱨᱟᱣ ᱞᱮᱱᱠᱷᱟᱱ ᱡᱮ ᱠᱳᱱᱳ ᱵᱮᱝᱠ ᱨᱮ ᱟᱹᱰᱤ ᱤᱡᱤᱞᱤ ᱞᱳᱱ ᱠᱚ ᱮᱢ ᱫᱟᱲᱮᱭᱟᱢᱟ᱾ ᱟᱹᱰᱤ ᱟᱭᱢᱟ ᱚᱱᱠᱟᱱ ᱢᱟᱨᱟᱝ ᱢᱟᱨᱟᱝ ᱜᱚᱵᱷᱚᱨᱱᱢᱮᱱᱴ ᱡᱚᱵ ᱢᱮᱱᱟᱜ ᱟᱠᱟᱫᱟ, ᱟᱹᱰᱤ ᱠᱚᱢ ᱠᱟᱹᱣᱰᱤ ᱛᱮᱜᱮ ᱯᱩᱨᱟᱹ ᱵᱷᱟᱨᱚᱛ ᱫᱤᱥᱚᱢᱮᱢ ᱫᱟᱬᱟ ᱵᱟᱲᱟ ᱫᱟᱲᱮᱭᱟᱜᱼᱟ᱾ ᱱᱚᱣᱟ ᱠᱚ ᱵᱮᱜᱚᱨ ᱦᱚᱸ ᱟᱭᱢᱟ ᱯᱚᱭᱮᱱᱴ ᱢᱮᱱᱟᱜ ᱟᱠᱟᱫᱟ, ᱢᱮᱱᱠᱷᱟᱱ ᱚᱱᱟ ᱠᱚᱫᱚ ᱩᱱᱟᱹᱜ ᱯᱟᱨᱯᱷᱮᱠᱴ ᱵᱟᱝ ᱠᱟᱱᱟ, ᱚᱱᱟᱛᱮ ᱚᱱᱟ ᱠᱚᱫᱚ ᱵᱟᱹᱧ ᱞᱟᱹᱭ ᱞᱮᱫᱟ᱾ ᱱᱤᱛᱚᱜ ᱫᱚᱵᱚᱱ ᱵᱟᱰᱟᱭ ᱡᱚᱝ ᱜᱮ ᱜᱚᱵᱷᱚᱨᱱᱢᱮᱱᱴ ᱡᱚᱵ ᱨᱮᱱᱟᱜ ᱱᱮᱜᱮᱴᱤᱵᱷ ᱥᱟᱭᱤᱰᱥ ᱠᱚ᱾ ᱯᱳᱭᱞᱳ ᱨᱮᱜᱮ ᱞᱮᱠ ᱚᱯᱷ ᱤᱱᱳᱵᱷᱮᱥᱚᱱ᱾ ᱜᱚᱵᱷᱚᱨᱱᱢᱮᱱᱴ ᱥᱴᱟᱯ ᱠᱚᱫᱚ ᱢᱮᱠᱥᱤᱢᱟᱢ ᱦᱚᱲ ᱜᱮ ᱱᱟᱣᱟ ᱴᱮᱠᱱᱳᱞᱚᱡᱤ ᱪᱮᱫᱚᱜ ᱟᱨ ᱵᱮᱵᱚᱦᱟᱨ ᱵᱟᱝ ᱥᱟᱱᱟ ᱠᱚᱣᱟ, ᱱᱟᱣᱟ ᱠᱟᱹᱢᱤ ᱠᱚᱨᱟᱣ ᱜᱮ ᱵᱟᱝ ᱵᱩᱡᱷᱟᱹᱣ ᱠᱚᱣᱟ᱾ ᱚᱱᱟ ᱠᱷᱟᱹᱛᱤᱨ ᱜᱚᱵᱷᱚᱨᱱᱢᱮᱱᱴ ᱚᱨᱜᱟᱱᱟᱭᱡᱮᱥᱚᱱ ᱠᱚᱨᱮᱱᱟᱜ ᱤᱢᱯᱨᱩᱵᱷᱢᱮᱱᱴ ᱟᱹᱰᱤ ᱥᱞᱳᱞᱤ ᱦᱩᱭᱩᱜᱼᱟ᱾ ᱱᱮᱛᱟᱨ ᱦᱚᱸ ᱚᱱᱠᱟᱱ ᱟᱭᱢᱟ ᱜᱚᱵᱷᱚᱨᱱᱢᱮᱱᱴ ᱚᱯᱷᱤᱥ ᱨᱮᱱ ᱥᱴᱟᱯ ᱢᱮᱱᱟᱜ ᱠᱚᱣᱟ, ᱡᱟᱦᱟᱸᱭ ᱫᱚ 90% ᱜᱮ ᱠᱚᱢᱯᱤᱭᱩᱴᱟᱨ ᱛᱮ ᱠᱟᱹᱢᱤ ᱵᱟᱝ ᱠᱚ ᱵᱟᱰᱟᱭᱟ᱾ ᱫᱚᱥᱟᱨ ᱫᱚ ᱦᱩᱭᱩᱜ ᱠᱟᱱᱟ ᱥᱞᱳ ᱠᱮᱨᱤᱭᱟᱨ ᱜᱨᱳᱛᱷ᱾ ᱚᱯᱷᱤᱥ ᱨᱮᱜᱮ ᱡᱩᱫᱤ ᱚᱠᱚᱭ ᱦᱚᱸ ᱮᱠᱥᱴᱨᱟ ᱠᱟᱹᱢᱤ ᱵᱟᱝ ᱵᱩᱡᱷᱟᱹᱣ ᱠᱚᱣᱟ, ᱫᱮᱱ ᱜᱨᱳᱛᱷ ᱦᱩᱭᱩᱜ ᱛᱟᱢᱟ ᱪᱤᱠᱟᱹᱛᱮ? ᱛᱮᱥᱟᱨ ᱫᱚ ᱯᱷᱤᱠᱥᱰ ᱥᱮᱞᱟᱨᱤ᱾ ᱜᱚᱵᱷᱚᱨᱱᱢᱮᱱᱴ ᱚᱯᱷᱤᱥ ᱨᱮ ᱡᱟᱦᱟᱸ ᱛᱤᱱᱟᱹᱜ ᱜᱮ ᱵᱷᱟᱜᱮᱢ ᱠᱟᱹᱢᱤᱭᱟ, ᱢᱮᱱᱠᱷᱟᱱ ᱥᱟᱰᱮᱱ ᱫᱚ ᱛᱤᱥ ᱦᱚᱸ ᱥᱮᱞᱟᱨᱤ ᱵᱟᱝ ᱵᱟᱹᱲᱛᱤᱜ ᱛᱟᱢᱟ᱾ ᱯᱷᱳᱨᱛᱷ ᱫᱚ ᱦᱩᱭᱩᱜ ᱠᱟᱱᱟ ᱯᱚᱞᱤᱴᱤᱠᱟᱞ ᱤᱱᱯᱷᱞᱩᱭᱮᱱᱥᱮᱥ᱾ IPS, IAS video ᱵᱮᱱᱟᱣ ᱠᱟᱛᱮ ᱨᱮᱦᱚᱸ ᱥᱮᱭ 8 ᱯᱟᱥ ᱱᱮᱛᱟ ᱢᱚᱱᱛᱨᱤᱭᱟᱜ ᱠᱟᱛᱷᱟ ᱛᱮᱜᱮ ᱫᱩᱲᱩᱵ ᱛᱤᱸᱜᱩᱱ ᱦᱩᱭᱩᱜ ᱛᱟᱢᱟ᱾ ᱱᱤᱛᱚᱜ ᱫᱚᱵᱚᱱ ᱵᱟᱰᱟᱭ ᱞᱮᱜᱮ ᱵᱤᱡᱽᱱᱮᱥ ᱨᱮᱱᱟᱜ ᱯᱚᱡᱤᱴᱤᱵᱷ ᱥᱟᱭᱤᱰᱥ ᱠᱚ ᱪᱮᱫ ᱪᱮᱫ ᱠᱟᱱᱟ᱾ ᱯᱳᱭᱞᱳ ᱨᱮᱜᱮ ᱯᱷᱟᱭᱱᱟᱱᱥᱤᱭᱟᱞ ᱯᱷᱨᱤᱰᱚᱢ᱾ ᱵᱤᱡᱽᱱᱮᱥ ᱨᱮᱫᱚ ᱤᱱᱠᱟᱢ ᱨᱮᱱᱟᱜ ᱞᱤᱢᱤᱴ ᱵᱟᱝ ᱛᱟᱦᱮᱱᱟ᱾ ᱫᱤᱱ ᱜᱮ ᱱᱟᱣᱟ ᱱᱟᱣᱟ ᱚᱯᱚᱨᱪᱩᱱᱤᱴᱤᱢ ᱧᱮᱞ ᱧᱟᱢᱟ᱾ ᱛᱤᱱᱟᱹᱜ ᱜᱮᱢ ᱠᱟᱹᱢᱤᱭᱟ, ᱩᱱᱟᱹᱜ ᱜᱮᱢ ᱠᱟᱢᱟᱣ ᱫᱟᱲᱮᱭᱟᱜᱼᱟ᱾ ᱥᱮᱠᱮᱱᱰ ᱢᱟᱨᱟᱝ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ ᱡᱚᱵ ᱠᱨᱤᱭᱮᱥᱚᱱ᱾ ᱟᱢᱟᱜ ᱡᱩᱫᱤ ᱟᱹᱰᱤ ᱢᱟᱨᱟᱝ ᱯᱷᱮᱠᱴᱨᱤ ᱢᱮᱱᱟᱜ ᱛᱟᱢᱟ, ᱚᱸᱰᱮ ᱟᱹᱰᱤ ᱨᱮᱸᱜᱮᱡ ᱨᱮᱸᱜᱮᱡ ᱜᱤᱫᱽᱨᱟᱹ ᱡᱚᱵᱮᱢ ᱮᱢ ᱫᱟᱲᱮᱭᱟᱠᱚᱣᱟ, ᱡᱟᱦᱟᱸᱭ ᱫᱚ ᱥᱟᱹᱨᱤ ᱥᱟᱹᱨᱤ ᱜᱮ ᱡᱚᱵ ᱫᱚᱨᱠᱟᱨ ᱛᱟᱠᱚᱣᱟ᱾ ᱱᱚᱣᱟ ᱵᱟᱝ ᱨᱮᱦᱚᱸ ᱦᱩᱰᱤᱧ ᱵᱤᱡᱽᱱᱮᱥ ᱢᱮᱱᱟᱜ ᱛᱟᱢ ᱨᱮᱦᱚᱸ ᱢᱤᱱᱤᱢᱟᱢ ᱵᱟᱨ ᱯᱮ ᱦᱚᱲ ᱨᱮᱸᱜᱮᱡ ᱜᱤᱫᱽᱨᱟᱹ ᱠᱟᱹᱢᱤ ᱮᱢ ᱠᱟᱛᱮ ᱩᱱᱠᱩ ᱴᱷᱮᱱ ᱪᱟᱸᱫᱳ ᱵᱚᱸᱜᱟᱢ ᱵᱮᱱᱟᱣ ᱫᱟᱲᱮᱭᱟᱜᱼᱟ, ᱡᱟᱦᱟᱸ ᱫᱚ ᱜᱚᱵᱷᱚᱨᱱᱢᱮᱱᱴ ᱡᱚᱵ ᱠᱚᱨᱟᱣ ᱠᱟᱛᱮ ᱫᱚ ᱛᱤᱥ ᱦᱚᱸ ᱵᱟᱢ ᱫᱟᱲᱮᱭᱟᱜᱼᱟ᱾ ᱛᱷᱟᱨᱰ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ ᱯᱷᱨᱤᱰᱚᱢ᱾ ᱵᱤᱡᱽᱱᱮᱥ ᱮᱢ ᱥᱴᱟᱨᱴ ᱞᱮᱱᱠᱷᱟᱱ ᱡᱩᱫᱤ ᱴᱷᱤᱠ ᱴᱷᱟᱠ ᱪᱟᱞᱟᱜ ᱛᱟᱢᱟ, ᱟᱹᱰᱤ ᱯᱷᱨᱤᱰᱚᱢ ᱛᱮᱢ ᱛᱟᱦᱮᱱᱟ, ᱱᱤᱡᱮ ᱛᱮᱜᱮ ᱥᱟᱱᱟᱢᱟᱜ ᱰᱤᱥᱤᱥᱚᱱᱮᱢ ᱦᱟᱛᱟᱣ ᱫᱟᱲᱮᱭᱟᱜᱼᱟ᱾ ᱢᱤᱫ ᱠᱟᱛᱷᱟ ᱛᱮᱧ ᱞᱟᱹᱭ ᱞᱮᱠᱷᱟᱱ, ᱟᱢᱜᱮ ᱢᱟᱹᱞᱤᱠ᱾ ᱵᱤᱡᱽᱱᱮᱥ ᱠᱷᱟᱹᱛᱤᱨ ᱜᱮ ᱫᱤᱥᱚᱢ ᱪᱟᱞᱟᱜ ᱠᱟᱱᱟ, ᱱᱚᱣᱟ ᱫᱚ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ᱾ ᱪᱮᱫᱟᱜ ᱥᱮ ᱱᱩᱠᱩ ᱟᱹᱰᱤ ᱟᱭᱢᱟ ᱴᱮᱠᱥ ᱠᱚ ᱮᱢ ᱠᱷᱟᱹᱛᱤᱨ ᱜᱚᱵᱷᱚᱨᱱᱢᱮᱱᱴ ᱚᱨᱜᱟᱱᱟᱭᱡᱮᱥᱚᱱ ᱠᱚ ᱴᱷᱤᱠ ᱴᱷᱟᱠ ᱪᱟᱞᱟᱜ ᱠᱟᱱᱟ᱾ ᱯᱷᱤᱯᱛᱷ ᱫᱚ ᱦᱩᱭᱩᱜ ᱠᱟᱱᱟ ᱯᱟᱨᱥᱚᱱᱟᱞ ᱜᱨᱳᱛᱷ᱾ ᱢᱤᱫᱴᱟᱝ ᱮᱱᱴᱟᱨᱯᱨᱮᱱᱤᱭᱚᱨ ᱫᱚ ᱰᱮᱞᱤ ᱜᱮ ᱵᱚᱦᱚᱜ ᱠᱷᱟᱴᱟᱣ ᱠᱟᱛᱮ ᱩᱭᱦᱟᱹᱨ ᱵᱷᱟᱵᱽᱱᱟ ᱦᱩᱭᱩᱜ ᱛᱟᱭᱟ᱾ ᱰᱤᱯᱷᱟᱨᱮᱱᱴ ᱰᱤᱯᱷᱟᱨᱮᱱᱴ ᱫᱤᱥᱚᱢ ᱨᱮᱱ ᱵᱤᱡᱽᱱᱮᱥᱢᱮᱱ ᱠᱚ ᱥᱟᱞᱟᱜ ᱢᱤᱴᱤᱝ ᱦᱩᱭᱩᱜ ᱛᱟᱭᱟ᱾ ᱚᱱᱟᱛᱮ ᱫᱤᱱᱟᱹᱢ ᱜᱮ ᱱᱟᱣᱟ ᱱᱟᱣᱟ ᱡᱤᱱᱤᱥ ᱠᱚ ᱪᱮᱫᱚᱜ ᱨᱮᱱᱟᱜ ᱚᱯᱚᱨᱪᱩᱱᱤᱴᱤᱥ ᱮ ᱧᱟᱢᱟ᱾ ᱟᱨ ᱱᱚᱣᱟ ᱠᱷᱟᱹᱛᱤᱨ ᱜᱮ ᱯᱟᱨᱥᱚᱱᱟᱞ ᱜᱨᱳᱛᱷ ᱦᱚᱸ ᱦᱩᱭᱩᱜ ᱛᱟᱭᱟ᱾ ᱢᱩᱪᱟᱹᱫ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ ᱤᱱᱳᱵᱷᱮᱥᱚᱱ᱾ ᱫᱤᱥᱚᱢ ᱨᱮ ᱤᱱᱳᱵᱷᱮᱥᱚᱱ ᱥᱮ ᱱᱚᱛᱩᱱᱚᱛᱛᱚ ᱯᱚᱨᱤᱵᱚᱨᱛᱚᱱ ᱫᱚ ᱮᱱᱴᱟᱨᱯᱨᱮᱱᱤᱭᱚᱨ ᱠᱚᱜᱮ ᱠᱚ ᱟᱹᱜᱩᱭᱟ᱾ ᱫᱟᱹᱭᱠᱟᱹ ᱞᱮᱠᱟᱛᱮ ᱡᱩᱫᱤᱧ ᱞᱟᱹᱭᱟ, ᱟᱵᱚ ᱥᱮᱛᱟᱜ ᱠᱷᱚᱱ ᱟᱹᱭᱩᱵ ᱡᱟᱹᱯᱤᱫ ᱞᱟᱦᱟ ᱫᱷᱟᱹᱵᱤᱡ ᱵᱟᱱᱟᱨ ᱢᱮᱫ ᱛᱮ ᱡᱟᱦᱟᱸ ᱜᱮᱵᱚᱱ ᱧᱮᱞ ᱧᱟᱢᱟ ᱥᱮ ᱵᱮᱵᱚᱦᱟᱨᱟ, ᱡᱟᱦᱟᱸ ᱠᱚᱫᱚ ᱟᱵᱚᱣᱟᱜ ᱨᱤᱭᱮᱞ ᱞᱟᱭᱤᱯᱷ ᱨᱮ ᱦᱮᱞᱯ ᱵᱚᱱᱟᱭ᱾ ᱡᱚᱛᱚ ᱜᱮ ᱠᱤᱱᱛᱩ ᱢᱤᱫᱴᱟᱝ ᱮᱱᱴᱟᱨᱯᱨᱮᱱᱟᱨᱥᱟᱜ ᱚᱵᱚᱫᱟᱱ ᱠᱟᱱᱟ᱾ ᱡᱟᱦᱟᱸᱭ ᱠᱚ ᱞᱟᱭᱤᱯᱷ ᱨᱮ ᱪᱮᱫ ᱯᱮ ᱠᱚᱨᱟᱣᱟ ᱵᱟᱝ ᱯᱮ ᱵᱩᱡᱽ ᱫᱟᱲᱮᱭᱟᱜ ᱠᱟᱱᱟ, ᱢᱮᱱᱫᱚ ᱢᱳᱴᱤᱵᱷᱮᱥᱚᱱ ᱵᱟᱝ ᱯᱮ ᱧᱟᱢ ᱮᱫᱟ, ᱛᱟᱦᱚᱞᱮ ᱤᱧ ᱫᱩᱧ ᱨᱮᱠᱚᱢᱮᱱᱰ ᱯᱮᱭᱟ ᱠᱩᱠᱩ FM ᱟᱸᱡᱚᱢ ᱯᱮ᱾ ᱡᱟᱦᱟᱸᱭ ᱠᱚ ᱠᱩᱠᱩ FM ᱪᱮᱫ ᱠᱟᱱᱟ ᱵᱟᱝ ᱯᱮ ᱵᱟᱲᱟᱭᱟ, ᱱᱚᱣᱟ ᱫᱚ ᱢᱤᱫᱴᱟᱝ ᱚᱰᱤᱭᱳ ᱞᱟᱨᱱᱤᱝ ᱯᱞᱟᱴᱯᱷᱚᱨᱢ ᱠᱟᱱᱟ᱾ ᱱᱚᱣᱟ ᱯᱞᱟᱴᱯᱷᱚᱨᱢ ᱨᱮ ᱡᱚᱵ ᱤᱫᱤ ᱠᱟᱛᱮ ᱟᱨ ᱵᱤᱡᱽᱱᱮᱥ ᱤᱫᱤ ᱠᱟᱛᱮ ᱱᱟᱱᱟ ᱦᱩᱱᱟᱹᱨ ᱢᱳᱴᱤᱵᱷᱮᱥᱚᱱᱟᱞ ᱯᱚᱰᱠᱟᱥᱴ ᱠᱚ ᱢᱮᱱᱟᱜ ᱟᱠᱟᱫᱟ᱾ ᱚᱱᱟ ᱵᱮᱜᱚᱨ ᱦᱚᱸ ᱟᱭᱢᱟ ᱱᱟᱯᱟᱭ ᱱᱟᱯᱟᱭ ᱥᱴᱳᱨᱤ ᱠᱚᱦᱚᱸ ᱢᱮᱱᱟᱜ ᱟᱠᱟᱫᱟ᱾ ᱢᱟ ᱮᱱᱠᱷᱟᱱ ᱵᱟᱝ ᱵᱤᱞᱚᱢ ᱠᱟᱛᱮ ᱜᱩᱜᱚᱞ ᱯᱞᱮ ᱥᱴᱳᱨ ᱠᱷᱚᱱᱟᱜ ᱠᱩᱠᱩ FM install ᱛᱟᱵᱚᱱ ᱯᱮ ᱟᱨ ᱤᱧᱟᱹᱜ ᱱᱚᱣᱟ ᱠᱩᱯᱚᱱ ᱠᱳᱰ ᱯᱮ ᱤᱭᱩᱡᱽ ᱞᱮᱱᱠᱷᱟᱱ ᱥᱟᱵᱥᱠᱨᱤᱯᱥᱚᱱ ᱨᱮ 50% ᱰᱤᱥᱠᱟᱣᱩᱱᱴ ᱯᱮ ᱧᱟᱢᱟ᱾ ᱢᱟ ᱛᱚᱵᱮ ᱠᱷᱟᱱ ᱠᱩᱠᱩ FM ᱟᱸᱡᱚᱢ ᱛᱟᱵᱚᱱ ᱯᱮ ᱟᱨ ᱟᱯᱮᱭᱟᱜ ᱯᱟᱨᱥᱚᱱᱟᱞ ᱜᱨᱳᱛᱷ ᱠᱚᱨᱟᱣ ᱛᱟᱵᱚᱱ ᱯᱮ᱾ ᱱᱤᱛᱚᱜ ᱫᱚᱵᱚᱱ ᱵᱟᱰᱟᱭ ᱡᱚᱝ ᱜᱮ ᱵᱤᱡᱽᱱᱮᱥ ᱨᱮᱱᱟᱜ ᱱᱮᱜᱮᱴᱤᱵᱷ ᱥᱟᱭᱤᱰᱥ ᱠᱚ ᱪᱮᱫ ᱪᱮᱫ ᱠᱟᱱᱟ᱾ ᱦᱟᱭᱞᱤ ᱨᱤᱥᱠ, ᱵᱤᱡᱽᱱᱮᱥ ᱨᱮᱫᱚ ᱦᱟᱭ ᱨᱤᱥᱠ ᱛᱟᱦᱮᱱᱟ ᱣᱤᱱ ᱨᱮᱱᱟᱜ᱾ ᱥᱮᱠᱮᱱᱰ ᱫᱚ ᱥᱴᱨᱮᱥ ᱮᱱᱰ ᱯᱨᱮᱥᱟᱨ, ᱟᱹᱰᱤ ᱢᱟᱨᱟᱝ ᱚᱨᱜᱟᱱᱟᱭᱡᱮᱥᱚᱱ ᱢᱮᱱᱮᱡᱽ ᱞᱟᱹᱜᱤᱫ ᱦᱟᱭᱞᱤ ᱥᱴᱨᱮᱥ ᱮᱱᱰ ᱯᱨᱮᱥᱟᱨ ᱛᱟᱦᱮᱱ ᱜᱮᱭᱟ᱾ ᱛᱮᱥᱟᱨ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ ᱠᱚᱢᱯᱤᱴᱤᱥᱚᱱ᱾ ᱵᱤᱡᱽᱱᱮᱥ ᱨᱮᱫᱚ ᱱᱟᱣᱟ ᱴᱮᱠᱱᱳᱞᱚᱡᱤ ᱵᱟᱢ ᱥᱮᱬᱟ ᱠᱟᱛᱮ ᱫᱤᱱᱟᱹᱢ ᱜᱮ ᱴᱨᱮᱰᱤᱥᱚᱱᱟᱞ ᱣᱮ ᱛᱮᱢ ᱛᱟᱲᱟᱢ ᱞᱮᱱᱠᱷᱟᱱ ᱡᱟᱹᱥᱛᱤ ᱫᱤᱱ ᱢᱟᱨᱠᱮᱴ ᱨᱮ ᱵᱟᱢ ᱴᱤᱠᱟᱹᱣ ᱫᱟᱲᱮᱭᱟᱜᱼᱟ᱾ ᱚᱱᱟ ᱠᱷᱟᱹᱛᱤᱨ ᱧᱮᱞ ᱯᱮ, ᱡᱟᱦᱟᱸ ᱛᱤᱱᱟᱹᱜ ᱵᱤᱡᱽᱱᱮᱥᱢᱮᱱ ᱠᱚ ᱱᱟᱣᱟ ᱡᱤᱱᱤᱥ ᱵᱟᱝ ᱠᱚ ᱥᱮᱬᱟ ᱟᱠᱟᱫᱟ, ᱩᱱᱠᱩᱣᱟᱜ ᱵᱤᱡᱽᱱᱮᱥ ᱫᱚ ᱥᱟᱴᱰᱟᱣᱩᱱ ᱩᱛᱟᱹᱨ ᱟᱠᱟᱱᱟ᱾ ᱡᱮᱞᱮᱠᱟ ᱜᱮᱸᱫᱟᱜ ᱠᱷᱟᱹᱰᱩᱣᱟᱹᱜ ᱫᱚᱠᱟᱱ ᱠᱚ, ᱟᱠᱚ ᱱᱤᱡᱮᱨᱟᱜ ᱯᱷᱮᱥᱵᱩᱠ ᱯᱮᱡᱽ ᱵᱟᱹᱱᱩᱜᱼᱟ, ᱦᱳᱣᱟᱴᱥᱮᱯ ᱨᱮ ᱵᱤᱡᱽᱱᱮᱥ ᱮᱠᱟᱣᱩᱱᱴ ᱵᱟᱝ ᱛᱟᱦᱮᱱ ᱛᱟᱠᱚᱣᱟ᱾ ᱚᱱᱟ ᱠᱷᱟᱹᱛᱤᱨ ᱢᱮᱠᱥᱤᱢᱟᱢ ᱦᱚᱲ ᱜᱮ ᱟᱵᱚ ᱚᱱᱞᱟᱭᱤᱱ ᱛᱮᱵᱚᱱ ᱥᱚᱯᱤᱝ ᱮᱫᱟ᱾ ᱫᱚᱥᱟᱨ ᱫᱟᱹᱭᱠᱟᱹ ᱫᱚ ᱦᱩᱭᱩᱜ ᱠᱟᱱᱟ, ᱟᱞᱮ ᱱᱚᱰᱮ ᱵᱟᱨᱭᱟ ᱡᱤᱞ ᱫᱚᱠᱟᱱ ᱢᱮᱱᱟᱜᱼᱟ᱾ ᱢᱤᱫᱴᱟᱝ ᱫᱚ ᱦᱳᱣᱟᱴᱥᱮᱯ ᱛᱮ ᱚᱨᱰᱟᱨ ᱦᱟᱛᱟᱣ ᱠᱟᱛᱮ ᱰᱮᱞᱤᱵᱷᱟᱨᱤ ᱦᱚᱴᱚ ᱠᱟᱜᱼᱟᱭ, ᱟᱨ ᱢᱤᱫ ᱦᱚᱲ ᱫᱚ ᱥᱢᱟᱨᱴᱯᱷᱳᱱ ᱤᱭᱩᱡᱽ ᱜᱮ ᱵᱟᱭ ᱵᱟᱲᱟᱭᱟ᱾ ᱡᱟᱦᱟᱸᱭ ᱦᱳᱣᱟᱴᱥᱮᱯ ᱛᱮ ᱚᱨᱰᱟᱨ ᱦᱟᱛᱟᱣ ᱠᱟᱛᱮ ᱰᱮᱞᱤᱵᱷᱟᱨᱤ ᱦᱚᱴᱚ ᱠᱟᱜᱼᱟᱭ, ᱩᱱᱤᱭᱟᱜ ᱫᱚ ᱥᱮᱞ ᱰᱮᱞᱤ ᱜᱮ ᱵᱟᱹᱲᱛᱤᱜ ᱠᱟᱱ ᱛᱟᱭᱟ᱾ ᱟᱨ ᱡᱟᱦᱟᱸᱭ ᱥᱢᱟᱨᱴᱯᱷᱳᱱ ᱤᱭᱩᱡᱽ ᱜᱮ ᱵᱟᱭ ᱵᱟᱲᱟᱭᱟ, ᱩᱱᱤᱭᱟᱜ ᱵᱤᱡᱽᱱᱮᱥ ᱫᱚ ᱵᱟᱹᱭ ᱵᱟᱹᱭᱛᱮ ᱵᱚᱱᱫᱚ ᱪᱟᱞᱟᱜ ᱠᱟᱱ ᱛᱟᱭᱟ᱾ ᱡᱚᱵ ᱨᱮᱱᱟᱜ ᱦᱚᱸ ᱯᱚᱡᱤᱴᱤᱵᱷ ᱥᱟᱭᱤᱰᱥ ᱮᱱᱰ ᱱᱮᱜᱮᱴᱤᱵᱷ ᱥᱟᱭᱤᱰᱥ ᱤᱧ ᱢᱮᱱ ᱠᱮᱫᱟ, ᱟᱨ ᱵᱤᱡᱽᱱᱮᱥ ᱨᱮᱱᱟᱜ ᱦᱚᱸ ᱯᱚᱡᱤᱴᱤᱵᱷ ᱥᱟᱭᱤᱰ ᱮᱱᱰ ᱱᱮᱜᱮᱴᱤᱵᱷ ᱥᱟᱭᱤᱰ ᱨᱮᱱᱟᱜ ᱤᱢᱯᱚᱨᱴᱮᱱᱴ ᱯᱚᱭᱮᱱᱴ ᱠᱚᱧ ᱥᱟᱵ ᱨᱟᱠᱟᱵ ᱠᱮᱜᱼᱟ᱾ ᱰᱤᱥᱤᱥᱚᱱ ᱫᱚ ᱱᱤᱡᱮ ᱛᱮᱜᱮ ᱦᱟᱛᱟᱣ ᱦᱩᱭᱩᱜ ᱛᱟᱯᱮᱭᱟ, ᱚᱠᱟ ᱰᱟᱦᱟᱨ ᱛᱮᱯᱮ ᱥᱮᱱ ᱞᱮᱱᱠᱷᱟᱱ ᱟᱯᱮ ᱱᱤᱡᱮᱨᱟᱜ ᱱᱟᱯᱟᱭ ᱦᱩᱭᱩᱜᱼᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾